ᱯᱳᱭᱞᱳ ᱨᱮ ᱥᱟᱱᱟᱢ ᱠᱚ ᱡᱚᱦᱟᱨ᱾ ᱱᱚᱣᱟ ᱞᱟᱦᱟ ᱱᱤᱭᱩᱡᱽ ᱨᱤᱧ ᱢᱮᱛᱟᱜ ᱵᱚᱱ ᱛᱟᱦᱮᱸᱫ ᱡᱮ ᱰᱤᱝᱜᱽᱨᱟᱹ ᱠᱚᱲᱟ ᱡᱟᱦᱟᱸ ᱥᱮᱨᱮᱧ ᱛᱟᱦᱮᱸ ᱠᱟᱱᱟ, ᱚᱱᱟᱴᱟᱜ ᱤᱭᱩᱴᱤᱭᱩᱵ ᱪᱮᱱᱮᱞ ᱠᱷᱚᱱᱟᱜ ᱰᱤᱞᱤᱴ ᱟᱠᱟᱱᱟ ᱥᱮ ᱚᱪᱚᱜ ᱟᱠᱟᱫᱟ ᱠᱚ ᱢᱮᱱᱛᱮ᱾ ᱢᱮᱱᱠᱷᱟᱱ ᱚᱱᱟ ᱥᱮᱨᱮᱧ ᱜᱮ ᱟᱭᱢᱟ ᱜᱟᱱ ᱤᱭᱩᱴᱤᱭᱩᱵ ᱪᱮᱱᱮᱞ ᱨᱮᱠᱚ ᱟᱯᱞᱳᱰ ᱟᱠᱟᱫᱟ, ᱢᱮᱱᱠᱷᱟᱱ ᱠᱚᱯᱤᱨᱟᱭᱤᱴ ᱠᱞᱮᱢ ᱠᱚ ᱧᱟᱢ ᱟᱠᱟᱫᱟ᱾ ᱢᱮᱱᱠᱷᱟᱱ ᱢᱤᱫᱴᱟᱝ ᱱᱚᱝᱠᱟᱱ ᱪᱮᱱᱮᱞ ᱢᱮᱱᱟᱜᱼᱟ, ᱡᱟᱦᱟᱸ ᱨᱮᱫᱚ ᱩᱱᱤ ᱚᱨᱤᱡᱤᱱᱟᱞ ᱥᱮᱨᱮᱧ ᱮ ᱟᱯᱞᱳᱰ ᱟᱠᱟᱫᱟᱭ, ᱛᱚᱵᱩ ᱨᱮᱦᱚᱸ ᱠᱚᱯᱤᱨᱟᱭᱤᱴ ᱠᱞᱮᱢ ᱵᱟᱝ ᱮ ᱧᱟᱢ ᱟᱠᱟᱫᱟᱭ᱾ ᱢᱮᱱᱠᱷᱟᱱ ᱪᱮᱫᱟᱜ? ᱛᱚ ᱱᱚᱣᱟ ᱠᱚ ᱵᱟᱲᱟᱭ ᱞᱟᱹᱜᱤᱫ ᱛᱮᱜᱮ ᱟᱵᱚᱱᱤᱡ ᱵᱚᱭᱦᱟ ᱩᱱᱠᱤᱱ ᱪᱮᱱᱮᱞ ᱨᱤᱱ ᱚᱱᱟᱨ ᱴᱷᱮᱱ ᱠᱤᱱ ᱠᱚᱞ ᱠᱮᱫᱟ ᱟᱨ ᱚᱱᱟ ᱛᱟᱭᱚᱢ ᱪᱮᱫ ᱠᱤᱱ ᱵᱟᱲᱟᱭ ᱧᱟᱢ ᱠᱮᱫᱟ, ᱛᱚ ᱫᱮᱞᱟ ᱮᱱᱠᱷᱟᱱ ᱚᱱᱟ ᱜᱮᱵᱚᱱ ᱵᱟᱲᱟᱭ ᱞᱮᱜᱮ᱾ ᱦᱮᱸ, ᱦᱮᱞᱳ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱞᱟᱹᱭ ᱫᱟᱞᱤᱧ, ᱟᱹᱵᱤᱱ ᱫᱚ ᱚᱱᱮ ᱰᱤᱡᱮ BMS Murshidabad, ᱚᱱᱟ ᱨᱤᱱᱤᱡ ᱚᱱᱟᱨ ᱵᱤᱱ ᱢᱮᱱᱫᱟ? ᱦᱮᱸ, ᱦᱮᱸ᱾ ᱟᱪᱪᱷᱟ ᱜᱚᱝᱠᱮ, ᱚᱱᱟ ᱰᱤᱝᱜᱽᱨᱟᱹ ᱠᱚᱲᱟ ᱡᱚᱛᱚ ᱦᱚᱲ ᱠᱞᱮᱢ ᱠᱚ ᱧᱟᱢ ᱠᱮᱫᱟ, ᱟᱹᱵᱤᱱ ᱵᱟᱹᱵᱤᱱ ᱧᱟᱢ ᱠᱮᱫᱟ? ᱧᱟᱢ ᱫᱚ ᱢᱟᱱᱮ ᱞᱟᱭᱥᱮᱱᱥ ᱫᱚ ᱡᱚᱛᱚ ᱤᱧ ᱴᱷᱮᱱ ᱜᱮ ᱦᱮᱱᱟᱜ ᱠᱟᱫᱟ, ᱵᱟᱰᱟᱭ? ᱚ, ᱞᱟᱭᱥᱮᱱᱥ ᱟᱹᱵᱤᱱ ᱴᱷᱮᱱ ᱢᱮᱱᱟᱜᱼᱟ? ᱦᱮᱸ, ᱯᱨᱚᱰᱭᱩᱥᱟᱨ ᱫᱚ ᱤᱧ ᱠᱟᱱ ᱜᱤᱭᱟᱹᱧ ᱱᱚᱰᱮᱱ ᱫᱚ, ᱵᱟᱰᱟᱭ? ᱚ, ᱟᱪᱪᱷᱟ, ᱟᱪᱪᱷᱟ᱾ ᱛᱟᱦᱞᱮ ᱚᱱᱟ ᱥᱮᱨᱮᱧ ᱫᱚᱠᱚ, ᱛᱟᱦᱞᱮ ᱦᱟᱱᱮ ᱡᱟᱦᱟᱸ ᱰᱤᱝᱜᱽᱨᱟᱹ ᱥᱮᱨᱮᱧ ᱤᱭᱩᱴᱤᱭᱩᱵ ᱪᱮᱱᱮᱞ ᱨᱮ ᱟᱯᱞᱳᱰ ᱞᱮᱱᱟ, ᱚᱱᱟ ᱫᱚ ᱛᱟᱦᱞᱮ? ᱚᱱᱟ ᱫᱚ ᱢᱟᱱᱮ, ᱦᱮᱸ, ᱢᱚᱛᱞᱚᱵ ᱚᱱᱟ ᱴᱤᱢ ᱢᱮᱢᱵᱟᱨᱟᱜ ᱪᱮᱱᱮᱞ ᱛᱟᱦᱮᱸ ᱞᱮᱱᱟ, ᱴᱷᱤᱠ ᱜᱮᱭᱟ, ᱢᱚᱛᱞᱚᱵ ᱚᱱᱟ ᱨᱮᱫᱚ, ᱴᱷᱤᱠ? ᱦᱮᱸ᱾ ᱟᱫᱚ ᱟᱭᱢᱟ ᱤᱭᱟᱹ ᱦᱩᱭ ᱠᱟᱱᱟ, ᱚᱱᱟ ᱨᱮ ᱯᱨᱚᱵᱞᱮᱢ ᱦᱩᱭ ᱠᱟᱱᱟ, ᱢᱚᱛᱞᱚᱵ ᱠᱤ ᱤᱱᱠᱟ ᱩᱱᱟᱹᱜ ᱟᱨᱱᱤᱝ ᱦᱩᱭ ᱠᱟᱱᱟ, ᱛᱟᱣ ᱚᱱᱟ ᱤᱭᱟᱹ ᱟᱨᱱᱤᱝ ᱵᱟᱝ ᱥᱮᱭᱟᱨ ᱠᱟᱱᱟ, ᱵᱟᱰᱟᱭ? ᱚ, ᱟᱪᱪᱷᱟ, ᱟᱪᱪᱷᱟ᱾ ᱦᱟᱱᱟᱴᱟᱜ ᱤᱭᱩᱴᱤᱭᱩᱵ ᱪᱮᱱᱮᱞ ᱨᱮ? ᱦᱮᱸ, ᱚᱱᱟ ᱥᱮᱨᱮᱧ ᱪᱮᱱᱮᱞ ᱠᱷᱚᱱ ᱚᱠᱚᱭ ᱚᱱᱮ ᱤᱭᱟᱹ ᱠᱟᱱᱟᱭ ᱥᱮ ᱵᱟᱝ, ᱩᱱᱠᱩ ᱢᱟᱱᱮ ᱟᱡ ᱢᱤᱫ ᱦᱚᱲ ᱛᱮᱜᱮ ᱡᱚᱛᱚ ᱯᱚᱭᱥᱟ ᱞᱩᱴᱟᱹᱣ ᱪᱟᱵᱟ ᱠᱟᱫᱟᱭ, ᱵᱟᱰᱟᱭ ᱚᱱᱠᱟ᱾ ᱚᱱᱟ ᱫᱚ ᱛᱟᱦᱞᱮ ᱚᱨᱤᱡᱤᱱᱟᱞ ᱚᱱᱟᱨ ᱮ ᱞᱩᱴᱟᱹᱣ ᱪᱟᱵᱟ ᱠᱟᱫᱟ ᱥᱮ ᱚᱠᱚᱭ? ᱚᱨᱤᱡᱤᱱᱟᱞ ᱚᱱᱟᱨ ᱫᱚ ᱤᱧ ᱠᱟᱹᱱᱟᱹᱧ, ᱡᱚᱛᱚ ᱯᱨᱚᱰᱭᱩᱥᱟᱨ ᱯᱚᱭᱥᱟ ᱠᱷᱚᱨᱪᱟᱣ ᱠᱟᱹᱫᱟᱹᱧ ᱤᱧ ᱚᱸᱰᱮ ᱫᱚ, ᱵᱟᱰᱟᱭ? ᱚᱱᱟ ᱥᱮᱨᱮᱧ ᱨᱮ? ᱦᱮᱸ, ᱥᱮᱨᱮᱧ ᱨᱮ, ᱠᱤᱱᱛᱩ ᱤᱧ ᱜᱮ ᱯᱚᱭᱥᱟ ᱵᱟᱹᱧ ᱧᱟᱢ ᱠᱟᱫᱟ, ᱵᱟᱰᱟᱭ? ᱠᱟᱛᱷᱟ ᱫᱚ ᱚᱱᱟ ᱠᱟᱱᱟ᱾ ᱚ, ᱛᱟᱦᱞᱮ ᱠᱞᱮᱢ ᱫᱚ ᱚᱠᱚᱭ ᱮᱢ ᱠᱟᱫᱟ, ᱟᱹᱵᱤᱱ ᱜᱮ? ᱦᱮᱸ, ᱟᱹᱞᱤᱧ ᱜᱮᱞᱤᱧ ᱮᱢ ᱠᱟᱫᱟ ᱠᱞᱮᱢ ᱫᱚ᱾ ᱟᱨ ᱠᱞᱮᱢ ᱟᱹᱵᱤᱱ ᱵᱤᱱ ᱮᱢ ᱠᱟᱜ ᱠᱷᱟᱱ ᱟᱹᱵᱤᱱ ᱴᱷᱮᱱ ᱜᱮᱛᱚ ᱟᱨᱱᱤᱝ ᱦᱮᱡ ᱠᱟᱱᱟ᱾ ᱦᱮᱸ, ᱱᱤᱛᱚᱜ ᱫᱚ ᱤᱧ ᱴᱷᱮᱱ, ᱱᱤᱛᱚᱜ ᱢᱟᱱᱮ ᱟᱭᱢᱟ ᱢᱤᱞᱤᱭᱚᱱ ᱵᱷᱤᱭᱩ ᱦᱳᱱᱮ ᱠᱮ ᱵᱟᱫ ᱢᱟᱱᱮ ᱢᱚᱛᱞᱚᱵ ᱞᱟᱜᱟᱣ ᱠᱟᱱᱟ, ᱵᱟᱰᱟᱭ? ᱚᱱᱟ ᱠᱞᱮᱢ? ᱦᱮᱸ, ᱢᱚᱛᱞᱚᱵ ᱚᱱᱠᱟ 12 ᱢᱤᱞᱤᱭᱚᱱ ᱵᱷᱤᱭᱩᱡ ᱠᱮ ᱵᱟᱫ ᱞᱟᱜᱟᱣ ᱠᱟᱱᱟ ᱠᱞᱮᱢ᱾ ᱚ, ᱟᱪᱪᱷᱟ, ᱟᱪᱪᱷᱟ᱾ ᱦᱮᱸ᱾ ᱛᱟᱦᱞᱮ ᱚᱱᱟ ᱥᱮᱨᱮᱧ ᱫᱚ ᱟᱹᱵᱤᱱᱟᱜ ᱠᱚ ᱠᱩᱢᱵᱽᱲᱩ ᱞᱮᱫᱟ ᱥᱮ ᱪᱮᱫ? ᱠᱩᱢᱵᱽᱲᱩ ᱫᱚ ᱵᱟᱝ, ᱦᱮᱸ, ᱢᱚᱛᱞᱚᱵ ᱚᱱᱠᱟ ᱵᱷᱤᱰᱤᱭᱳ ᱵᱟᱱᱟᱣ ᱤᱧ ᱮᱢ ᱞᱮᱫ ᱠᱚᱣᱟ ᱩᱱᱠᱩ, ᱵᱟᱰᱟᱭ? ᱟᱪᱪᱷᱟ, ᱟᱪᱪᱷᱟ, ᱦᱮᱸ᱾ ᱦᱮᱸ, ᱟᱫᱚ ᱚᱱᱠᱟ ᱵᱷᱤᱰᱤᱭᱳ ᱢᱟ ᱵᱮᱱᱟᱣ ᱢᱟ ᱵᱮᱱᱟᱣ ᱡᱚᱛᱚ ᱚᱱᱠᱟ ᱦᱩᱭᱱᱟ ᱵᱟᱝ, ᱵᱷᱤᱰᱤᱭᱳ ᱢᱟᱠᱚ ᱠᱩᱥᱤᱭᱟᱜᱼᱟ ᱟᱹᱰᱤ ᱠᱟᱡᱟᱠ, ᱮᱠᱵᱟᱨᱮ ᱟᱫᱚ ᱢᱤᱛᱟᱹᱧ ᱠᱟᱱᱟ ᱠᱚ ᱡᱮ ᱱᱤᱭᱟᱹ ᱵᱷᱤᱰᱤᱭᱳ ᱫᱚ ᱵᱟᱹᱧ ᱵᱟᱝ ᱢᱟ ᱦᱟᱱᱠᱟ ᱱᱟᱝᱠᱟ ᱟᱭᱢᱟ ᱠᱤᱪᱷᱩ ᱢᱟᱱᱮ ᱯᱷᱨᱚᱰ ᱠᱟᱹᱢᱤ ᱦᱩᱭ ᱠᱟᱱᱟ, ᱵᱟᱰᱟᱭ? ᱚ, ᱟᱪᱪᱷᱟ, ᱟᱪᱪᱷᱟ, ᱦᱮᱸ᱾ ᱦᱮᱸ᱾ ᱢᱟᱱᱮ ᱯᱚᱭᱥᱟ ᱡᱚᱛᱚ ᱠᱩᱞ ᱛᱤᱧ ᱥᱮ ᱟᱠᱚ ᱛᱮ ᱯᱚᱨᱮ ᱛᱮ ᱡᱚᱛᱚ ᱠᱚ ᱡᱷᱚᱜᱽᱲᱟᱭᱮᱱᱟ ᱠᱚ ᱟᱨᱦᱚᱸ ᱴᱤᱢ ᱢᱮᱢᱵᱟᱨ ᱩᱱᱠᱩ ᱦᱮᱱᱟᱜ ᱠᱚ ᱡᱟ ᱪᱮᱱᱮᱞ ᱨᱮ᱾ ᱦᱮᱸ, ᱫᱤᱯ ᱡᱷᱚᱜᱽᱲᱟ ᱚᱱᱠᱟ ᱱᱟᱠᱟ᱾ ᱟᱠᱚ ᱟᱠᱚ ᱠᱩᱢᱵᱽᱲᱩ ᱠᱚ ᱞᱟᱹᱭᱟᱹᱜ ᱠᱟᱱᱟ, ᱵᱟᱲᱟᱭ? ᱪᱮᱫ ᱮᱢ ᱢᱮᱱᱟ, ᱟᱨ ᱩᱱᱤ ᱦᱚᱲ ᱦᱚᱸ ᱢᱟᱱᱮ ᱵᱟᱝ ᱴᱷᱤᱠ ᱠᱟᱫᱟᱭ, ᱴᱷᱤᱠ ᱫᱚ ᱴᱷᱤᱠ ᱜᱮᱭᱟ, ᱤᱧᱟᱹᱜ ᱯᱚᱭᱥᱟ ᱡᱚᱛᱚᱧ ᱠᱷᱚᱨᱪᱟ ᱠᱟᱫᱟ ᱤᱧ, ᱛᱟᱣ ᱤᱧ ᱯᱚᱭᱥᱟ ᱠᱩᱞ ᱠᱟᱫᱤᱧᱟ ᱛᱤᱱᱟᱹᱜ ᱵᱟᱲᱟᱭ? ᱠᱷᱟᱹᱞᱤ 6000 ᱴᱟᱠᱟ᱾ ᱚ, ᱟᱪᱪᱷᱟ, ᱟᱪᱪᱷᱟ᱾ ᱚᱱᱟ ᱡᱟᱦᱟᱸ, ᱚᱱᱟ ᱨᱮ ᱪᱮᱫᱠᱟ ᱯᱚᱭᱥᱟ ᱵᱤᱱ ᱤᱱᱵᱷᱮᱥᱴ ᱞᱮᱫᱟ ᱚᱱᱟ ᱮᱞᱵᱟᱢ ᱨᱮ ᱵᱩᱴᱩ ᱡᱮ? ᱠᱷᱚᱨᱪᱟ ᱮᱢ ᱞᱮᱱ 26,000 ᱴᱟᱠᱟ᱾ ᱚ, ᱟᱪᱪᱷᱟ, ᱟᱪᱪᱷᱟ᱾ ᱦᱮᱸ, 26,000 ᱴᱟᱠᱟᱧ ᱮᱢ ᱞᱮᱫᱟ ᱚᱱᱟ ᱠᱷᱚᱨᱪᱟ, ᱮᱞᱵᱟᱢ ᱨᱮ, ᱵᱟᱰᱟᱭ? ᱟᱪᱪᱷᱟ, ᱟᱪᱪᱷᱟ᱾ ᱦᱮᱸ, ᱢᱚᱛᱞᱚᱵ ᱱᱤᱝᱠᱟ ᱟᱫᱚ ᱛᱚᱠᱷᱚᱱ ᱥᱮᱨᱮᱧ ᱠᱤᱨᱤᱧ ᱞᱮᱫᱟᱹᱧ ᱱᱤᱝᱠᱟ 8500 ᱴᱟᱠᱟ ᱛᱤᱧ ᱠᱤᱨᱤᱧ ᱞᱮᱫᱟ ᱥᱮᱨᱮᱧ ᱫᱚ᱾ ᱟᱪᱪᱷᱟ, ᱟᱪᱪᱷᱟ᱾ ᱦᱮᱸ᱾ ᱚ᱾ ᱡᱚᱛᱚ ᱢᱟᱱᱮ ᱦᱮᱱᱟᱜ ᱠᱟᱫᱟ, ᱯᱩᱨᱟᱹ ᱞᱟᱭᱥᱮᱱᱥ ᱨᱮᱱᱟᱜ ᱯᱩᱨᱟᱹ ᱡᱚᱛᱚ ᱰᱚᱠᱩᱢᱮᱱᱴᱥ ᱨᱮᱱᱟᱜ ᱛᱤᱱᱟᱹᱜ ᱯᱚᱭᱥᱟ ᱞᱟᱜᱟᱜᱼᱟ ᱚᱱᱟ ᱡᱚᱛᱚ ᱜᱮ ᱦᱮᱱᱟᱜ ᱠᱟᱫᱟ᱾ ᱟᱪᱪᱷᱟ, ᱟᱪᱪᱷᱟ᱾ ᱦᱮᱸ᱾ ᱚ᱾ ᱟᱫᱚ ᱛᱟᱦᱞᱮ, ᱦᱮᱞᱳ᱾ ᱦᱮᱸ᱾ ᱟᱡ ᱞᱤᱧ ᱯᱷᱳᱱ ᱟᱫᱮᱭᱟ, ᱟᱡ᱾ ᱚᱠᱚᱭ? ᱩᱱᱤ ᱚᱱᱚᱨ᱾ ᱦᱮᱸ᱾ ᱟᱫᱚ ᱩᱱᱤ ᱚᱱᱚᱨ ᱮ ᱢᱮᱛᱟᱜ ᱞᱤᱧᱟᱭ, ᱚᱱᱮ ᱡᱟᱦᱟᱸ ᱥᱮᱨᱮᱧ ᱤᱭᱩᱴᱩᱵᱽ ᱪᱮᱱᱮᱞ ᱞᱤᱧ, ᱟᱠᱚ ᱞᱤᱧ ᱯᱷᱳᱱᱟᱫ ᱠᱚ ᱛᱟᱦᱮᱸᱫ, ᱚᱭ ᱮᱵᱟᱣᱩᱴ ᱨᱮ ᱱᱟᱢᱵᱟᱨ ᱵᱟᱹᱱᱩᱜ ᱛᱟᱠᱚᱣᱟ, ᱟᱫᱚ ᱠᱚ ᱞᱟᱹᱭ ᱮᱫᱟ, ᱦᱮᱸ, ᱱᱚᱝᱠᱟ ᱱᱚᱝᱠᱟ ᱟᱞᱮᱭᱟᱜ ᱥᱮᱨᱮᱧ ᱛᱮ ᱩᱱᱤ ᱠᱞᱮᱢ ᱮᱢ ᱠᱟᱜ ᱞᱮᱭᱟ, ᱯᱚᱭᱥᱟ ᱡᱷᱚᱛᱚ ᱟᱹᱛᱤᱧ ᱤᱫᱤᱭᱮᱫ ᱛᱟᱦᱮᱸᱫ, ᱚᱱᱟ ᱛᱮᱞᱮ ᱯᱨᱟᱭᱵᱷᱮᱴ ᱜᱤᱰᱤ ᱠᱮᱫᱟ᱾ ᱟᱪᱪᱷᱟ, ᱚᱱᱠᱟᱭ ᱫᱟᱠᱚ ᱵᱟᱝ? ᱦᱳᱭ᱾ ᱤᱧ ᱢᱮᱛᱟᱜ ᱠᱚᱣᱟ ᱩᱱᱠᱩ, ᱦᱮᱸ, ᱢᱮᱛᱟᱜ ᱠᱚᱣᱟᱧ ᱵᱟᱨ ᱵᱟᱨ ᱛᱮ ᱡᱮ ᱚᱱᱟ ᱵᱷᱤᱰᱤᱭᱳ ᱯᱚᱭᱥᱟ ᱯᱮ ᱮᱢᱚᱜ ᱠᱟᱱᱟ, ᱰᱤᱞᱤᱴ ᱠᱟᱜ ᱯᱮ ᱵᱷᱤᱰᱤᱭᱳ, ᱴᱷᱤᱠ ᱜᱮᱭᱟ? ᱟᱫᱚ ᱰᱤᱞᱤᱴ ᱵᱟᱫ ᱫᱤᱭᱮ ᱠᱚ ᱯᱨᱟᱭᱵᱷᱮᱴ ᱠᱟᱫᱟ, ᱵᱟᱠᱚ ᱰᱤᱞᱤᱴ ᱠᱟᱫᱟ ᱠᱚ᱾ ᱦᱮᱸ, ᱯᱨᱟᱭᱵᱷᱮᱴ ᱨᱮᱜᱮ ᱢᱮᱱᱟᱜᱼᱟ, ᱰᱤᱞᱤᱴ ᱫᱚ ᱵᱟᱠᱚ ᱰᱤᱞᱤᱴᱟ᱾ ᱟᱪᱪᱷᱟ, ᱟᱪᱪᱷᱟ᱾ ᱟᱫᱚ ᱚᱱᱟ ᱠᱷᱟᱹᱛᱤᱨ ᱜᱮ ᱤᱧ ᱠᱚᱱᱯᱷᱤᱭᱩᱡᱽ ᱱᱤᱧ, ᱞᱟᱹᱭ ᱫᱟᱹᱧ ᱱᱚᱣᱟ ᱮᱞᱵᱟᱢ ᱵᱷᱤᱰᱤᱭᱳ ᱡᱷᱚᱛᱚ ᱦᱚᱲᱟᱜ A to Z channel ᱨᱮ ᱠᱚᱯᱤᱨᱟᱭᱤᱴ ᱠᱞᱮᱢ ᱞᱟᱜᱟᱣ ᱠᱟᱱᱟ, ᱢᱮᱱᱠᱷᱟᱱ ᱟᱹᱵᱤᱱᱟᱜ ᱨᱮ ᱵᱟᱹᱱᱩᱜᱼᱟ᱾ ᱟᱫᱚᱧ ᱞᱟᱹᱭ ᱫᱟ ᱥᱮ ᱱᱩᱭ ᱠᱟᱱᱟ ᱚᱱᱚᱨ ᱭᱟ ᱱᱩᱭ᱾ ᱤᱧ ᱠᱟᱱ ᱜᱮᱭᱟ ᱚᱱᱟ ᱨᱮᱫᱚ, ᱚᱠᱟᱴᱟᱜ ᱚᱱᱟ ᱨᱮᱱ ᱫᱚ᱾ ᱦᱳᱭ, ᱦᱳᱭ, ᱦᱳᱭ᱾ ᱢᱟᱱᱮ ᱥᱮᱨᱮᱧ ᱪᱮᱱᱮᱞ ᱫᱚ ᱚᱱᱟ ᱫᱚ ᱟᱹᱵᱤᱱᱟᱜ ᱫᱚ ᱵᱟᱝ ᱠᱟᱱᱟ ᱟᱨᱠᱤ, ᱚᱱᱟ ᱨᱮ ᱴᱟᱠᱟ ᱵᱤᱱ ᱤᱱᱵᱷᱮᱥᱴ ᱞᱮᱫᱟ ᱟᱹᱵᱤᱱ᱾ ᱢᱚᱛᱞᱚᱵ, ᱦᱮᱸ, ᱚᱱᱠᱟ ᱜᱮ ᱠᱟᱛᱷᱟ ᱫᱚ, ᱡᱚᱛᱚ ᱜᱮ ᱚᱱᱠᱟ ᱫᱚ ᱵᱟᱰᱟᱭ᱾ ᱢᱟᱱᱮ ᱥᱮᱨᱮᱧ ᱪᱮᱱᱮᱞ ᱫᱚ ᱟᱠᱚᱣᱟᱜ ᱜᱮ ᱠᱟᱱᱟ ᱟᱨᱠᱤ, ᱦᱮᱸ ᱥᱮ? ᱦᱮᱸ, ᱩᱱᱠᱩ ᱴᱤᱢ ᱢᱮᱢᱵᱟᱨ ᱠᱟᱱᱟ᱾ ᱦᱮᱸ, ᱟᱪᱪᱷᱟ, ᱟᱪᱪᱷᱟ᱾ ᱵᱟᱰᱟᱭ, ᱠᱤᱱᱛᱩ ᱢᱤᱫᱴᱮᱡ ᱡᱤᱱᱤᱥ, ᱢᱟᱱᱮ, ᱢᱚᱛᱞᱚᱵ, ᱚᱱᱟ ᱮᱞᱵᱟᱢ ᱨᱮ, ᱚᱱᱟ ᱪᱮᱱᱮᱞ ᱨᱮ ᱤᱧᱟᱹᱜ ᱚᱱᱟ ᱵᱷᱤᱰᱤᱭᱳ ᱰᱟᱞᱟᱣ ᱠᱟᱛᱮ ᱜᱮ ᱩᱱᱟᱹᱜ ᱥᱟᱵᱥᱠᱨᱟᱭᱵᱟᱨ ᱠᱚ ᱦᱩᱭ ᱠᱟᱱᱟ, ᱛᱟᱪᱷᱟᱲᱟ ᱵᱟᱝ ᱦᱩᱭ ᱠᱟᱱᱟ᱾ ᱚ, ᱟᱪᱪᱷᱟ, ᱟᱪᱪᱷᱟ᱾ ᱢᱟ, ᱪᱮᱠ ᱵᱮᱱ ᱛᱷᱚᱲᱟ, ᱡᱮ ᱵᱷᱤᱰᱤᱭᱳ ᱠᱚ ᱦᱤᱴ ᱢᱮᱱᱟᱜ ᱠᱟᱫᱟ᱾ 1 ᱞᱟᱠᱷ, 1 ᱞᱟᱠᱷ ᱠᱚ ᱯᱩᱨᱟᱹᱣ ᱠᱟᱫᱟ ᱛᱚ ᱱᱤᱛᱚᱜ᱾ ᱦᱳᱭ᱾ ᱢᱟᱱᱮ 1 ᱞᱟᱠᱷ ᱠᱚ ᱯᱩᱨᱟᱹᱣ ᱱᱟ, ᱟᱨ ᱤᱧ ᱦᱚᱧ ᱢᱮᱛᱟ ᱠᱚ ᱡᱮ, ᱢᱟᱱᱮ, ᱯᱚᱭᱥᱟ ᱯᱮ ᱚᱱᱟ ᱵᱷᱤᱰᱤᱭᱳ ᱰᱤᱞᱤᱴ ᱯᱮ, ᱦᱟᱱᱠᱟ ᱱᱚᱝᱠᱟ ᱫᱚ ᱯᱨᱟᱭᱵᱷᱮᱴ ᱠᱮᱫᱟ ᱠᱚ, ᱵᱟᱰᱟᱭ? ᱟᱪᱪᱷᱟ, ᱟᱪᱪᱷᱟ, ᱟᱪᱪᱷᱟ᱾ ᱠᱞᱮᱢ ᱫᱚ ᱛᱤᱱ ᱡᱚᱠᱷᱚᱱ ᱵᱤᱱ ᱮᱢ ᱠᱟᱜ ᱠᱚᱣᱟ? ᱛᱤᱱᱟᱹᱜ ᱡᱚᱠᱷᱚᱱ ᱩᱱᱠᱩᱣᱟᱜ ᱨᱮ ᱵᱷᱤᱭᱩᱡᱽ ᱪᱟᱞᱟᱣ ᱠᱟᱱᱟ? ᱠᱚᱢ ᱥᱮ ᱠᱚᱢ ᱢᱟᱱᱮ 11-12 ᱢᱤᱞᱤᱭᱚᱱ ᱠᱮ ᱵᱟᱫ ᱚᱱᱠᱟ, ᱵᱟᱰᱟᱭ? ᱚ, ᱟᱪᱪᱷᱟ, ᱟᱪᱪᱷᱟ, ᱦᱮᱸ᱾ ᱦᱮᱸ᱾ ᱚ, ᱟᱪᱪᱷᱟ, ᱟᱪᱪᱷᱟ᱾ ᱟᱭᱢᱟ ᱜᱮ ᱤᱭᱟᱹᱭᱮᱱᱟ, ᱠᱚᱢ ᱥᱮ ᱠᱚᱢ ᱚᱱᱟᱛᱮ ᱦᱩᱭ ᱠᱟᱱᱟ ᱠᱚᱢ ᱥᱮ ᱠᱚᱢ 1 ᱞᱟᱠᱷ 80, 2 ᱞᱟᱠᱷ ᱚᱱᱠᱟ, ᱵᱟᱰᱟᱭ ᱟᱨᱱᱤᱝ᱾ ᱦᱮᱸ, ᱟᱠᱚ ᱴᱷᱮᱱ ᱟᱨᱠᱤ, ᱵᱟᱝ? ᱦᱮᱸ, ᱩᱱᱤ ᱤᱭᱟᱹ ᱴᱷᱮᱱ ᱪᱟᱞᱟᱣ ᱠᱟᱱᱟ ᱡᱚᱛᱚ, ᱚᱱᱟ ᱥᱮᱨᱮᱧ ᱪᱮᱱᱮᱞ ᱵᱟᱞᱟ᱾ ᱟᱪᱪᱷᱟ, ᱟᱪᱪᱷᱟ, ᱦᱮᱸ᱾ ᱟᱫᱚ ᱟᱹᱞᱤᱧ ᱫᱚ ᱚᱱᱮ ᱱᱤᱭᱩᱡᱽ ᱵᱚᱭ ᱨᱮᱱ ᱟᱨᱠᱤ, ᱱᱤᱭᱩᱡᱽ ᱵᱚᱭ ᱨᱤᱯᱳᱨᱴ ᱞᱤᱧ ᱮᱢᱟᱭ ᱜᱮᱭᱟ᱾ ᱟᱫᱚ ᱯᱷᱳᱱᱮ ᱢᱮᱛᱟᱫ ᱞᱤᱧᱟ, ᱞᱟᱹᱭᱫᱟᱭ, "ᱵᱷᱟᱜᱮ ᱞᱮᱠᱟ ᱠᱟᱛᱷᱟ ᱦᱟᱛᱟᱣ ᱞᱮᱢ, ᱵᱷᱤᱰᱤᱭᱳ ᱢᱟᱞᱟᱝ ᱵᱮᱱᱟᱣ ᱞᱟᱹᱜᱤᱫ, ᱪᱮᱫ ᱠᱟᱱᱟ ᱵᱟᱝ ᱠᱟᱱᱟ, ᱥᱟᱹᱨᱤ ᱩᱞᱴᱟᱹ ᱯᱟᱞᱴᱟ ᱪᱮᱫ ᱮᱢ ᱢᱮᱱ ᱠᱟᱜᱼᱟ?" ᱛᱚ ᱥᱟᱱᱟᱢ ᱠᱚᱵᱚᱱ ᱵᱩᱡᱷᱟᱹᱣ ᱫᱟᱲᱮᱭᱟᱫᱟ ᱡᱮ ᱰᱤᱝᱨᱟᱹ ᱠᱚᱲᱟ ᱥᱮᱨᱮᱧ ᱫᱚ ᱪᱮᱫᱟᱜ ᱠᱚ ᱯᱨᱟᱭᱵᱷᱮᱴ ᱟᱠᱟᱫᱟ ᱥᱮ ᱪᱮᱫᱟᱜ ᱚᱪᱚᱜ ᱟᱠᱟᱱᱟ ᱢᱮᱱᱛᱮ᱾ ᱟᱨ ᱦᱮᱸ, ᱱᱚᱣᱟ ᱵᱷᱤᱰᱤᱭᱳ ᱨᱮᱱᱟᱜ ᱡᱚᱥ ᱫᱚ ᱱᱚᱣᱟ ᱫᱚ ᱵᱟᱝ ᱠᱟᱱᱟ ᱡᱮ ᱡᱟᱦᱟᱸᱭ ᱛᱟᱞᱟᱨᱮ ᱟᱱᱟᱴ ᱥᱤᱨᱡᱟᱹᱣ᱾ ᱤᱧ ᱢᱟ ᱱᱚᱣᱟ ᱜᱤᱧ ᱢᱚᱱᱮᱭᱟ ᱡᱮ ᱟᱯᱮ ᱠᱚ ᱢᱮᱱᱟᱜ ᱯᱮ ᱠᱷᱟᱹᱛᱤᱨ ᱛᱮᱜᱮ ᱛᱮᱦᱮᱧ ᱥᱟᱱᱛᱟᱞ ᱤᱱᱰᱟᱥᱴᱨᱤ ᱞᱟᱦᱟ ᱥᱮᱱ ᱞᱟᱦᱟᱜ ᱠᱟᱱᱟ, ᱥᱮ ᱟᱯᱮ ᱠᱚ ᱢᱮᱱᱟᱜ ᱯᱮ ᱠᱷᱟᱹᱛᱤᱨ ᱛᱮᱜᱮ ᱛᱮᱦᱮᱧ ᱥᱟᱱᱛᱟᱞ ᱤᱱᱰᱟᱥᱴᱨᱤ ᱨᱮ ᱱᱟᱣᱟ ᱱᱟᱣᱟ ᱱᱟᱯᱟᱭ ᱱᱟᱯᱟᱭ ᱥᱮᱨᱮᱧ ᱦᱤᱡᱩᱜ ᱠᱟᱱᱟ᱾ ᱟᱨ ᱦᱮᱸ, ᱟᱯᱮ ᱠᱚ ᱛᱟᱞᱟᱨᱮ ᱡᱟᱦᱟᱸ ᱟᱱᱟᱴ ᱥᱤᱨᱡᱟᱹᱣ ᱠᱟᱱᱟ, ᱚᱱᱟ ᱟᱱᱟᱴ ᱞᱚᱜᱚᱱ ᱥᱟᱺᱦᱤᱡ ᱥᱟᱨᱟ ᱜᱚᱴᱟᱭ ᱯᱮ᱾ ᱟᱨ ᱚᱱᱟ ᱥᱟᱶᱛᱮ ᱟᱯᱮ ᱡᱟᱦᱟᱸ ᱞᱟᱦᱟᱛᱮ ᱡᱮᱢᱚᱱ ᱯᱮ ᱠᱟᱹᱢᱤᱭᱮᱫ ᱛᱟᱦᱮᱸᱫ ᱢᱤᱫ ᱥᱟᱶᱛᱮ, ᱚᱱᱠᱟ ᱜᱮ ᱠᱟᱹᱢᱤ ᱛᱟᱵᱚᱱ ᱯᱮ᱾ ᱟᱨ ᱦᱮᱸ, ᱡᱟᱦᱟᱸ ᱵᱷᱩᱞ ᱵᱩᱡᱷᱟᱹᱵᱩᱡᱷᱤ ᱦᱩᱭ ᱠᱟᱱᱟ, ᱚᱱᱟ ᱠᱚ ᱥᱟᱞᱟ ᱜᱚᱴᱟ ᱠᱟᱛᱮᱫ ᱟᱨᱦᱚᱸ ᱱᱟᱯᱟᱭ ᱱᱟᱯᱟᱭ ᱥᱮᱨᱮᱧ ᱟᱹᱜᱩᱭ ᱯᱮ᱾ ᱤᱧ ᱫᱚ ᱱᱚᱣᱟ ᱜᱤᱧ ᱟᱥᱚᱜᱼᱟ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ᱾